ᱥᱟᱱᱟᱢ ᱠᱚᱜᱮ ᱟᱹᱰᱤ ᱟᱭᱢᱟ ᱥᱟᱨᱦᱟᱣ ᱟᱨ ᱢᱤᱫᱴᱮᱱ ᱤᱧᱟᱹᱜ ᱱᱟᱣᱟ ᱵᱷᱤᱰᱤᱭᱳ ᱵᱞᱚᱜ ᱨᱮ᱾ ᱟᱨ ᱥᱟᱱᱟᱢ ᱜᱮ ᱡᱟᱹᱱᱤᱡ ᱯᱮ ᱱᱟᱯᱟᱭ ᱜᱮᱭᱟ ᱱᱤᱭᱟᱹ ᱞᱚᱞᱚ ᱥᱤᱛᱩᱝ ᱨᱮ, ᱟᱞᱮ ᱦᱚᱸᱞᱮ ᱱᱟᱯᱟᱭ ᱜᱮᱭᱟ᱾ ᱩᱰᱩᱠ ᱱᱟᱞᱤᱧ ᱜᱮᱸᱫᱟᱜ ᱫᱷᱩᱛᱤ ᱦᱟᱛᱟᱣ, ᱢᱟᱹᱱ ᱜᱮᱸᱫᱟᱜ᱾ ᱯᱮᱲᱟ ᱯᱟᱹᱲᱦᱟᱹ ᱠᱚᱫᱚ ᱱᱮᱣᱛᱟ ᱦᱩᱭ ᱠᱟᱱᱟ᱾ ᱟᱫᱚ ᱦᱚᱸᱜᱼᱚᱭ ᱨᱟᱥᱛᱟ ᱵᱟᱝ ᱡᱩᱛ ᱛᱮ ᱦᱚᱭᱛᱳ ᱪᱷᱚᱵᱤ ᱠᱚ ᱠᱟᱹᱴᱤᱡ ᱞᱟᱲᱟᱣ ᱞᱟᱲᱟᱜ ᱠᱟᱱᱟ᱾ ᱚᱲᱟᱜ ᱠᱷᱚᱱ ᱫᱚ ᱵᱮᱥᱤ ᱵᱟᱝ ᱥᱟᱺᱜᱤᱧᱟ, ᱢᱚᱴᱟᱢᱩᱴᱤ 15 ᱢᱤᱱᱤᱴ ᱜᱟᱱ᱾ ᱵᱤᱨ ᱫᱤᱥᱚᱢ ᱰᱟᱦᱟᱨ, ᱜᱟᱹᱰᱤ ᱠᱟᱹᱴᱤᱡ ᱮ ᱫᱚᱱ ᱮᱫᱟ, ᱚᱱᱟ ᱠᱟᱨᱚᱱ ᱛᱮ ᱠᱟᱹᱴᱤᱡ ᱪᱷᱚᱵᱤ ᱠᱚᱦᱚᱸ ᱞᱟᱲᱟᱜ ᱠᱟᱱᱟ᱾ ᱟᱨ ᱦᱚᱸᱜᱼᱚᱭ ᱯᱨᱟᱭ ᱛᱤᱭᱟᱹᱜ ᱟᱹᱜᱩ ᱠᱮᱫᱟᱞᱤᱧ᱾ ᱫᱮᱞᱟ ᱛᱚᱵᱮ ᱟᱫᱚ ᱫᱚᱠᱟᱱ ᱵᱚᱱ ᱵᱚᱞᱚ ᱞᱮᱱ ᱜᱮ᱾ ᱡᱚᱛᱚ ᱦᱚᱲ ᱞᱟᱹᱜᱤᱫ ᱛᱚ ᱵᱟᱪᱷᱟᱣ ᱦᱩᱭᱱᱟ, ᱟᱢ ᱞᱟᱹᱜᱤᱫ ᱮᱢ ᱵᱟᱪᱷᱟᱣ ᱞᱮᱫᱟ ᱥᱮ ᱵᱟᱝ? ᱤᱧ ᱞᱟᱹᱜᱤᱫ ᱤᱧ ᱵᱟᱪᱷᱟᱣ ᱠᱮᱫᱟ ᱦᱚᱭᱛᱚ᱾ ᱱᱚᱣᱟ ᱫᱚ ᱤᱧᱨᱮᱱ ᱛᱤᱨᱤ ᱞᱟᱹᱜᱤᱫ, ᱱᱚᱣᱟ ᱫᱚ ᱜᱚᱜᱚ ᱞᱟᱹᱜᱤᱫ, ᱱᱚᱣᱟ ᱫᱚ ᱦᱟᱱᱦᱟᱨ ᱜᱚᱜᱚ ᱞᱟᱹᱜᱤᱫ, ᱟᱨ ᱚᱱᱟ ᱫᱷᱩᱛᱤ ᱟᱨ ᱢᱤᱫᱴᱮᱱ ᱫᱚ ᱚᱠᱟᱭᱮᱱᱟ? ᱚ, ᱚᱱᱛᱮ ᱨᱮ ᱵᱚᱞᱚ ᱟᱠᱟᱱᱟ᱾ ᱱᱚᱜᱼᱚᱭ, ᱚᱱᱟ ᱯᱮᱭᱟ ᱫᱷᱩᱛᱤ ᱫᱚ ᱡᱟᱶᱟᱭ ᱛᱟᱠᱚ ᱞᱟᱹᱜᱤᱫ᱾ ᱟᱨ ᱦᱚᱸᱜᱼᱚ ᱱᱟ ᱜᱮᱸᱫᱟᱜ ᱠᱚᱫᱚ, ᱱᱚᱜᱼᱚᱭ ᱚᱱᱟ ᱯᱮᱭᱟ ᱜᱮᱸᱫᱟᱜ ᱫᱚ ᱵᱷᱟᱜᱽᱱᱤ ᱠᱚ ᱛᱟᱠᱚ ᱞᱟᱹᱜᱤᱫ, ᱟᱨ ᱱᱚᱣᱟ ᱫᱚ ᱦᱚᱯᱚᱱ ᱢᱟᱹᱭ, ᱥᱟᱡᱚ ᱫᱤᱫᱤ ᱟᱨ ᱛᱟᱞᱟ ᱫᱤᱫᱤ ᱛᱟᱠᱚ ᱯᱮᱭᱟ ᱜᱮᱸᱫᱟᱜ᱾ ᱛᱮᱦᱮᱧ ᱞᱮᱠᱟ ᱠᱤᱨᱤᱧ ᱫᱚ ᱡᱷᱚᱛᱚ ᱜᱮ ᱦᱩᱭ ᱯᱩᱨᱟᱹᱣ ᱠᱟᱱᱟ, ᱟᱫᱚ ᱨᱩᱣᱟᱹᱲ ᱞᱟᱹᱜᱤᱫ ᱞᱤᱧ ᱚᱲᱟᱜ᱾ ᱦᱟᱛᱟᱣ ᱥᱟᱹᱛ ᱦᱩᱭ ᱠᱟᱱᱟ, ᱟᱨ ᱠᱟᱹᱣᱰᱤ ᱠᱚᱦᱚᱸ ᱞᱤᱧ ᱮᱢ ᱠᱟᱣᱫᱮᱭᱟ᱾ ᱫᱮᱞᱟ ᱟᱫᱚ ᱦᱤᱡᱩᱜ ᱢᱮ, ᱴᱮᱣᱮᱧ ᱫᱟᱲᱮᱭᱟᱜ ᱟᱢ ᱥᱮ ᱵᱟᱝ? ᱦᱳᱭ, ᱪᱟᱞᱟᱜ ᱠᱟᱹᱱᱟᱹᱧ᱾ ᱦᱮᱞᱢᱮᱴ ᱫᱚ ᱫᱟ ᱤᱧᱤᱧ ᱥᱟᱵᱟ᱾ ᱵᱟᱝ, ᱦᱟᱸᱰᱮ ᱨᱤᱧ ᱫᱚᱦᱚᱭᱟ᱾ ᱨᱩᱣᱟᱹᱲ ᱠᱟᱱᱟᱞᱤᱧ᱾ ᱦᱟᱛᱟᱣ ᱦᱩᱭᱱᱟ ᱢᱚᱴᱟᱢᱩᱴᱤ᱾ ᱪᱟᱞ ᱦᱩᱭᱱᱟ᱾ ᱛᱤᱱᱟᱹᱜ? ᱱᱚᱴᱤ ᱜᱮᱸᱫᱟᱜ᱾ ᱱᱚᱴᱤ ᱜᱮᱸᱫᱟᱜ ᱞᱤᱧ ᱦᱟᱛᱟᱣ ᱠᱟᱫᱟ, ᱯᱮᱭᱟ ᱫᱷᱩᱛᱤ ᱟᱨ ᱵᱷᱟᱹᱜᱽᱱᱟᱹ ᱛᱟᱠᱚ ᱞᱟᱹᱜᱤᱫ ᱫᱚ ᱯᱟᱹᱧᱪᱤ ᱫᱷᱩᱛᱤ ᱚᱲᱟᱜ ᱨᱮ ᱢᱮᱱᱟᱜᱼᱟ ᱟᱹᱜᱩ᱾ ᱛᱟᱨᱟᱥᱤᱧ ᱠᱟᱱᱟ, ᱨᱩᱣᱟᱹᱲ ᱠᱟᱱᱟᱞᱤᱧ ᱱᱚᱜᱼᱚᱭ ᱚᱱᱟ ᱰᱟᱦᱟᱨ ᱛᱮᱜᱮ᱾ ᱦᱚᱭ ᱟᱹᱰᱤ ᱪᱮᱦᱨᱟ ᱧᱟᱢᱚᱜ ᱠᱟᱱᱟ᱾ ᱨᱚᱲ ᱢᱮ ᱡᱟᱦᱟᱱᱟᱜ᱾ ᱪᱮᱫ ᱤᱧ ᱞᱟᱹᱭᱟ? ᱱᱤᱛᱚᱜ ᱛᱟᱨᱟᱥᱤᱧ ᱟᱹᱰᱤ ᱪᱮᱦᱨᱟ ᱚᱱᱟ ᱠᱚᱨᱮ᱾ ᱠᱚᱨᱮ ᱧᱮᱞᱚᱜ ᱠᱟᱱᱟ, ᱯᱷᱳᱴᱳ ᱞᱟᱝ ᱛᱩᱞᱟᱹᱜᱼᱟ ᱵᱟᱠᱷᱟᱱ᱾ ᱴᱷᱤᱠ ᱜᱮᱭᱟ, ᱛᱟᱦᱞᱮ ᱧᱮᱞ ᱞᱮᱜᱟᱭ ᱦᱩᱭᱩᱜ ᱠᱷᱟᱱ᱾ ᱦᱟᱱᱟ ᱜᱚᱰᱟ ᱥᱮᱫ ᱨᱮ ᱟᱹᱰᱤ ᱪᱮᱦᱨᱟ ᱧᱮᱞᱚᱜᱼᱟ᱾ ᱦᱮᱸ, ᱜᱟᱱ ᱫᱚ ᱜᱟᱱᱚᱜ ᱜᱮᱭᱟ, ᱟᱫᱚ ᱵᱮᱲᱟ ᱛᱚᱭ ᱦᱟᱹᱥᱩᱲᱮᱱ, ᱜᱟᱱᱚᱜᱼᱟ ᱥᱮ ᱵᱟᱝ? ᱧᱮᱞ ᱞᱮᱜᱟᱭ ᱦᱩᱭᱩᱜᱼᱟ᱾ ᱟᱫᱚ ᱯᱷᱳᱴᱳ ᱠᱚᱫᱚᱞᱤᱧ ᱛᱩᱞᱟᱹᱣ ᱫᱚᱞᱤᱧ ᱛᱩᱞᱟᱹᱣ ᱮᱱᱟ, ᱟᱨ ᱚᱱᱟ ᱫᱚ ᱵᱟᱹᱞᱤᱧ ᱩᱫᱩᱜ ᱮᱫᱟ ᱱᱚᱰᱮ ᱫᱚ᱾ ᱦᱚᱸᱜᱼᱚᱭ ᱟᱫᱚ ᱚᱲᱟᱜ ᱞᱤᱧ ᱛᱤᱭᱟᱹᱜ ᱠᱮᱫᱟ᱾ ᱚᱲᱟᱜ ᱠᱚᱫᱚ ᱯᱩᱨᱯᱩᱨᱟᱹ ᱦᱩᱭ ᱠᱟᱱᱟ᱾ ᱱᱚᱣᱟ ᱫᱚ ᱠᱩᱞᱦᱤ ᱫᱷᱟᱨᱮ ᱟᱨ ᱱᱚᱣᱟ ᱫᱚ ᱚᱲᱟᱜ ᱨᱮᱱᱟᱜ ᱯᱩᱵ ᱫᱷᱟᱨᱮ᱾ ᱟᱫᱚ ᱛᱮᱦᱮᱧᱟᱜ ᱵᱷᱞᱚᱜ ᱫᱚ ᱱᱚᱰᱮ ᱜᱤᱧ ᱪᱟᱵᱟᱭᱮᱫᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱟᱨ ᱦᱚᱸᱜᱼᱚᱭ ᱧᱮᱞ ᱫᱟᱯᱮ, ᱯᱨᱟᱭ ᱯᱚᱨᱚᱵᱽ ᱞᱟᱹᱜᱤᱫ ᱞᱮ ᱥᱟᱹᱛ ᱠᱟᱱᱟ, ᱢᱟᱜ ᱢᱚᱬᱮ ᱯᱚᱨᱚᱵᱽ ᱞᱟᱹᱜᱤᱫ᱾ ᱟᱨ ᱱᱚᱣᱟ ᱫᱚ ᱨᱟᱪᱟ ᱠᱷᱚᱱ ᱛᱩᱞᱟᱹᱣ ᱠᱟᱹᱫᱟᱹᱧ, ᱨᱟᱪᱟ ᱥᱮᱫ ᱠᱷᱚᱱ᱾